ᱡᱚᱦᱟᱨ ᱜᱮ ᱥᱟᱱᱟᱢ ᱠᱚ, ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱞᱮᱠᱪᱟᱨ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱨᱟᱢᱮᱥᱣᱚᱨ ᱢᱩᱨᱢᱩ ᱟᱹᱫᱤᱢ ᱥᱟᱱᱛᱟᱲ ᱜᱚᱢᱠᱮᱭᱟᱜ ᱚᱞ ᱯᱩᱛᱷᱤ ᱡᱟᱦᱮᱨ ᱵᱚᱸᱜᱟ ᱥᱟᱱᱛᱟᱲ ᱠᱚ ᱯᱩᱛᱷᱤ ᱠᱷᱚᱱ ᱯᱟᱲᱦᱟᱣ ᱟᱸᱡᱚᱢ ᱦᱩᱭᱩᱜ ᱠᱟᱱᱟ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱥᱟᱛᱟᱢ, ᱟᱹᱜᱤᱞ ᱥᱤᱨᱡᱚᱱ ᱨᱮᱱᱟᱜ ᱠᱟᱹᱦᱱᱤ᱾ ᱥᱤᱨᱡᱚᱱ ᱨᱮᱱᱟᱜ ᱮᱛᱚᱦᱚᱵ ᱨᱮᱫᱚ ᱛᱟᱦᱮᱸ ᱠᱟᱱᱟ ᱥᱚᱨᱚᱜᱽᱯᱩᱨᱤ, ᱢᱚᱧᱪᱚᱯᱩᱨᱤ, ᱫᱷᱟᱹᱨᱛᱤᱯᱩᱨᱤ ᱟᱨ ᱯᱟᱛᱟᱞᱯᱩᱨᱤ᱾ ᱫᱷᱟᱹᱨᱛᱤᱯᱩᱨᱤ ᱨᱮᱫᱚ ᱫᱟᱜ ᱫᱚ ᱮᱠᱟᱞ ᱜᱮ ᱵᱟᱝ ᱛᱟᱦᱮᱸ ᱠᱟᱱ ᱛᱟᱦᱮᱸᱫ᱾ ᱩᱱᱨᱮ ᱚᱱᱟ ᱫᱟᱜ ᱫᱚ ᱛᱟᱦᱮᱸ ᱠᱟᱱᱟ ᱯᱟᱛᱟᱞ ᱨᱮ᱾ ᱥᱚᱨᱚᱜᱽᱯᱩᱨᱤ ᱨᱮᱫᱚ ᱴᱷᱟᱹᱠᱩᱨ ᱥᱮ ᱩᱱᱤ ᱵᱟᱵᱟ ᱤᱥᱥᱚᱨᱟᱜ ᱟᱹᱭᱩᱨ ᱛᱮ ᱫᱮᱵ ᱫᱮᱵᱟᱞᱳ ᱠᱚᱠᱚ ᱛᱟᱦᱮᱱ ᱛᱟᱦᱮᱸᱫ᱾ ᱵᱟᱲᱟᱭ ᱨᱮ ᱛᱟᱦᱮᱱ ᱢᱟ, ᱩᱱᱤ ᱴᱷᱟᱹᱠᱩᱨ ᱥᱮ ᱵᱟᱵᱟ ᱤᱥᱥᱚᱨ ᱜᱮ ᱦᱩᱭᱩᱜ ᱠᱟᱱᱟᱭ ᱥᱤᱥᱤᱨᱡᱟᱹᱣᱤᱡ ᱫᱚ᱾ ᱥᱚᱨᱚᱜᱽᱯᱩᱨᱤ ᱨᱮ ᱴᱷᱟᱹᱠᱩᱨ ᱫᱚ ᱢᱟᱹᱡᱷᱤ ᱟᱨ ᱜᱚᱰᱮᱛ ᱞᱮᱠᱟᱛᱮ ᱫᱚ ᱛᱟᱦᱮᱸ ᱠᱟᱱᱟᱭ ᱞᱤᱴᱟᱹ ᱧᱩᱛᱩᱢᱟᱱᱤᱡ ᱢᱤᱫᱴᱟᱝ ᱵᱚᱸᱜᱟ᱾ ᱛᱟᱭᱚᱢ ᱫᱟᱨᱟᱢ ᱩᱱᱤᱜᱮ ᱢᱟᱹᱱᱢᱤ ᱠᱚᱴᱷᱮᱱ ᱫᱚ ᱢᱟᱨᱟᱝ ᱵᱩᱨᱩ ᱞᱮᱠᱟᱛᱮ ᱴᱷᱟᱹᱣᱠᱟᱹ ᱟᱠᱟᱱᱟ᱾ ᱟᱨ ᱱᱚᱣᱟ ᱦᱚᱸ ᱵᱟᱰᱟᱭ ᱨᱮ ᱛᱟᱦᱮᱱ ᱢᱟ, ᱩᱱᱤ ᱫᱚ ᱢᱟᱹᱱᱢᱤ ᱠᱚᱭᱤᱡ ᱢᱟᱨᱟᱝ ᱜᱩᱨᱩ ᱦᱚᱸ ᱠᱟᱱᱟᱭ᱾ ᱥᱚᱨᱚᱜᱽᱯᱩᱨᱤ ᱨᱮᱠᱚ ᱛᱟᱦᱮᱱ ᱩᱱᱠᱩ ᱫᱮᱵ ᱫᱮᱵᱟᱞᱳ ᱠᱚᱣᱟᱜ ᱢᱤᱫᱴᱟᱝ ᱢᱚᱡᱽᱞᱤᱥ ᱟᱠᱷᱲᱟ ᱛᱟᱦᱮᱸ ᱠᱟᱱ ᱛᱟᱠᱚᱣᱟ᱾ ᱚᱱᱟ ᱫᱚᱠᱚ ᱢᱮᱛᱟᱜ ᱛᱟᱦᱮᱸᱫ ᱪᱟᱹᱣᱨᱤᱭᱟᱹ ᱢᱮᱞᱟ᱾ ᱚᱱᱮ ᱚᱱᱟ ᱪᱟᱹᱣᱨᱤᱭᱟᱹ ᱢᱮᱞᱟ ᱨᱮ ᱫᱩᱲᱩᱵ ᱠᱟᱛᱮ ᱩᱱᱨᱮ ᱥᱚᱨᱚᱜᱽᱯᱩᱨᱤ ᱨᱮᱱ ᱩᱱᱠᱩ ᱥᱟᱱᱟᱢ ᱫᱮᱵ ᱫᱮᱵᱟᱞᱳ ᱠᱚ ᱚᱸᱰᱮ ᱩᱱᱠᱩ ᱠᱚᱫᱚ ᱱᱟᱱᱟ ᱦᱩᱱᱟᱹᱨᱟᱜ ᱠᱚᱠᱚ ᱜᱟᱞᱚᱪ ᱜᱚᱴᱟᱭ ᱛᱟᱦᱮᱸᱫ᱾ ᱚᱱᱟ ᱪᱟᱹᱣᱨᱤᱭᱟᱹ ᱢᱮᱞᱟ ᱫᱚ ᱩᱱᱤ ᱞᱤᱴᱟᱹ ᱵᱮᱜᱚᱨ ᱫᱚ ᱮᱠᱟᱞ ᱜᱮ ᱵᱟᱝ ᱡᱚᱢᱠᱟᱜ ᱛᱟᱦᱮᱸᱫ᱾ ᱩᱱᱤ ᱵᱟᱝ ᱮ ᱛᱟᱦᱮᱸ ᱞᱮᱱ ᱨᱮᱫᱚ ᱡᱷᱚᱛᱚᱢ ᱠᱚᱜᱮ ᱦᱟᱭᱛᱟ ᱦᱩᱭᱛᱩ ᱠᱚ ᱟᱹᱭᱠᱟᱹᱣ ᱛᱟᱦᱮᱸᱫ᱾ ᱚᱱᱠᱟᱜᱮ ᱢᱤᱫ ᱫᱤᱱ ᱫᱚ ᱩᱱᱠᱩ ᱫᱮᱵ ᱫᱮᱵᱟᱞᱳ ᱠᱚᱫᱚ ᱥᱚᱨᱚᱜᱽᱯᱩᱨᱤ ᱵᱮᱜᱚᱨ ᱟᱨᱦᱚᱸ ᱮᱴᱟᱜ ᱡᱟᱦᱟᱸ ᱨᱮ ᱚᱠᱛᱚ ᱠᱷᱟᱸᱰᱟᱣ ᱞᱟᱹᱜᱤᱫ ᱱᱟᱣᱟᱱᱟᱜ ᱢᱤᱫᱴᱟᱝ ᱴᱷᱟᱶ ᱪᱤᱭᱟᱹ ᱨᱮᱱᱟᱜ ᱠᱟᱛᱷᱟ ᱚᱱᱟ ᱢᱚᱡᱽᱞᱤᱥ ᱟᱠᱷᱲᱟ ᱨᱮᱠᱚ ᱨᱟᱠᱟᱵ ᱠᱮᱫᱟ᱾ ᱪᱮᱫᱟᱜ ᱥᱮ ᱩᱱᱨᱮ ᱩᱱᱠᱩ ᱠᱚᱫᱚ ᱚᱱᱟ ᱥᱚᱨᱚᱜᱽᱯᱩᱨᱤ ᱨᱮ ᱛᱟᱦᱮᱸ ᱛᱟᱦᱮᱸ ᱛᱮᱠᱚ ᱟᱹᱲᱤᱥ ᱪᱟᱵᱟᱜ ᱠᱟᱱ ᱛᱟᱦᱮᱸᱫ᱾ ᱚᱱᱟ ᱠᱷᱟᱹᱛᱤᱨ ᱜᱮ ᱩᱱᱠᱩ ᱥᱟᱱᱟᱢ ᱠᱚᱛᱮ ᱜᱮ ᱚᱱᱟ ᱱᱟᱣᱟ ᱴᱷᱟᱶ ᱪᱤᱭᱟᱹ ᱨᱮᱱᱟᱜ ᱟᱺᱜᱤᱵᱷᱟᱨ ᱫᱚ ᱩᱱᱨᱮ ᱩᱱᱤ ᱞᱤᱴᱟᱹ ᱜᱚᱸᱥᱟᱭ ᱜᱮ ᱟᱫᱚ ᱠᱚ ᱜᱚᱜ ᱟᱫᱮᱭᱟ᱾ ᱚᱱᱟᱛᱮ ᱯᱟᱱᱛᱮ ᱯᱟᱱᱛᱮ ᱛᱮ ᱩᱱᱤ ᱞᱤᱴᱟᱹ ᱦᱚᱸ ᱩᱱᱨᱮ ᱥᱚᱨᱚᱜᱽᱯᱩᱨᱤ ᱵᱮᱜᱚᱨ ᱟᱨᱦᱚᱸ ᱢᱤᱫᱴᱟᱝ ᱱᱟᱣᱟ ᱴᱷᱟᱶ ᱮ ᱯᱟᱱᱛᱮ ᱧᱟᱢ ᱠᱮᱫᱼᱟ᱾ ᱟᱨ ᱚᱱᱟ ᱫᱚ ᱦᱩᱭᱩᱜ ᱠᱟᱱᱟ ᱫᱷᱟᱹᱨᱛᱤ ᱧᱩᱛᱩᱢᱟᱱᱟᱜ ᱢᱤᱫᱴᱟᱝ ᱯᱩᱨᱤ, ᱡᱟᱦᱟᱸ ᱫᱚ ᱚᱠᱛᱚ ᱠᱷᱟᱸᱰᱟᱣ ᱞᱮᱠᱟᱱᱟᱜ ᱚᱱᱮ ᱱᱟᱯᱟᱭ ᱞᱮᱠᱟᱱᱟᱜ ᱴᱷᱟᱶ ᱦᱚᱸ ᱚᱱᱟ ᱫᱚ ᱠᱟᱱᱟ᱾ ᱥᱚᱨᱚᱜᱽᱯᱩᱨᱤ ᱨᱮᱱ ᱥᱟᱱᱟᱢ ᱩᱱᱠᱩ ᱫᱮᱵ ᱫᱮᱣᱟᱞᱳ ᱠᱚᱫᱚ ᱚᱠᱛᱚ ᱡᱟᱹᱱᱤᱡ ᱚᱱᱟ ᱞᱤᱴᱟᱹ ᱪᱤᱭᱟᱹᱞᱮᱫ ᱠᱟᱱ ᱫᱷᱟᱹᱨᱛᱤ ᱧᱩᱛᱩᱢᱟᱱ ᱯᱩᱨᱤ ᱨᱮ ᱫᱟᱬᱟᱱ ᱞᱟᱹᱜᱤᱫ ᱛᱮᱠᱚ ᱟᱬᱜᱚ ᱦᱤᱡᱩᱜ ᱛᱟᱦᱮᱸᱫ᱾ ᱩᱱ ᱚᱠᱛᱚ ᱟᱹᱜᱤᱞ ᱥᱤᱨᱡᱚᱱ ᱚᱱᱟ ᱫᱷᱟᱹᱨᱛᱤ ᱯᱩᱨᱤ ᱨᱮᱫᱚ ᱪᱤᱞᱤ ᱡᱤᱵᱽ ᱡᱤᱭᱟᱹᱞᱤ ᱦᱚᱸ ᱜᱮ ᱵᱟᱝ ᱠᱚ ᱛᱟᱦᱮᱸ ᱠᱟᱱᱟ᱾ ᱢᱮᱱᱮᱫ ᱫᱚ ᱡᱤᱣᱤ ᱢᱮᱱᱟᱜ ᱟᱱ ᱚᱱᱠᱟᱱᱟᱜ ᱫᱚ ᱪᱮᱫ ᱦᱚᱸ ᱜᱮ ᱵᱟᱝ ᱚᱸᱰᱮ ᱫᱚ ᱵᱟᱝ ᱛᱟᱦᱮᱸ ᱠᱟᱱᱟ᱾ ᱡᱤᱣᱤ ᱜᱮ ᱵᱟᱹᱱᱩᱜ ᱟᱱ ᱮᱠᱟᱞ ᱢᱟᱹᱲᱩᱨ ᱟᱠᱟᱱ ᱫᱷᱟᱹᱨᱛᱤ ᱯᱩᱨᱤ, ᱫᱟᱜ ᱢᱟ ᱮᱠᱟᱞ ᱜᱮ ᱵᱟᱝ ᱛᱟᱦᱮᱸ ᱠᱟᱱᱟ᱾ ᱩᱱᱨᱮ ᱩᱱᱠᱩ ᱥᱚᱨᱚᱜᱽᱯᱩᱨᱤ ᱨᱮᱱ ᱫᱮᱵ ᱫᱮᱵᱟᱞᱳ ᱠᱚ ᱞᱮᱠᱟᱜᱮ ᱥᱚᱨᱚᱜᱽᱯᱩᱨᱤ ᱨᱮᱠᱚ ᱛᱟᱦᱮᱱ ᱩᱱᱠᱩ ᱠᱟᱯᱤᱞ ᱜᱟᱹᱭ ᱠᱚᱦᱚᱸ ᱚᱠᱛᱚ ᱡᱟᱹᱱᱤᱡ ᱚᱱᱟ ᱫᱷᱟᱹᱨᱛᱤ ᱯᱩᱨᱤ ᱨᱮ ᱫᱟᱬᱟᱱ ᱞᱟᱹᱜᱤᱫ ᱛᱮᱠᱚ ᱟᱬᱜᱚ ᱦᱤᱡᱩᱜ ᱛᱟᱦᱮᱸᱫ᱾ ᱚᱠᱛᱚ ᱡᱟᱹᱱᱤᱡ ᱩᱱᱠᱩ ᱠᱚᱦᱚᱸ ᱫᱷᱟᱹᱨᱛᱤ ᱯᱩᱨᱤ ᱨᱮ ᱜᱚᱴᱟ ᱯᱤᱰᱜᱟᱹᱣ ᱟᱹᱪᱩᱨ ᱵᱟᱲᱟ ᱠᱟᱛᱮ ᱟᱨᱦᱚᱸ ᱥᱚᱨᱚᱜᱽ ᱯᱩᱨᱤ ᱛᱮᱜᱮ ᱠᱚ ᱨᱟᱠᱟᱵ ᱪᱟᱞᱟᱜ ᱛᱟᱦᱮᱸᱫ᱾ ᱩᱱᱠᱩ ᱠᱟᱯᱤᱞ ᱜᱟᱹᱭ ᱠᱚᱫᱚ ᱨᱩᱣᱟᱹᱲ ᱪᱟᱞᱟᱣ ᱛᱮᱠᱚ ᱵᱤᱞᱚᱢ ᱞᱮᱱᱠᱷᱟᱱ ᱟᱠᱚᱨᱮᱱ ᱦᱚᱯᱚᱱ ᱠᱚ ᱞᱟᱹᱜᱤᱫ ᱛᱮ ᱩᱱᱨᱮ ᱯᱟᱱᱦᱟᱣ ᱫᱚᱦᱚ ᱠᱟᱜ ᱠᱚ ᱛᱚᱣᱟ ᱛᱟᱠᱚ ᱫᱚ ᱚᱱᱮ ᱚᱠᱛᱚ ᱯᱟᱨᱚᱢ ᱞᱮᱱ ᱨᱮᱫᱚ ᱟᱠᱚᱣᱟᱜ ᱛᱷᱟᱞᱮᱱ ᱠᱷᱚᱱᱟᱜ ᱚᱱᱟ ᱫᱚ ᱨᱚᱦᱚᱲ ᱚᱛ ᱨᱮ ᱡᱚᱨᱚᱜ ᱛᱟᱠᱚ ᱛᱟᱦᱮᱸᱫ᱾ ᱫᱷᱟᱹᱨᱛᱤ ᱯᱩᱨᱤ ᱨᱮ ᱚᱠᱟ ᱠᱚᱨᱮ ᱩᱱᱠᱩ ᱠᱚᱣᱟᱜ ᱛᱚᱣᱟ ᱡᱚᱨᱚ ᱠᱚᱜᱼᱟ, ᱚᱱᱟ ᱠᱚᱨᱮᱱᱟᱜ ᱚᱛ ᱦᱟᱥᱟ ᱫᱚ ᱩᱱᱨᱮ ᱞᱟᱹᱵᱤᱫ ᱠᱚᱜ ᱛᱟᱦᱮᱸᱫ᱾ ᱢᱤᱫ ᱫᱤᱱ ᱫᱚ ᱚᱱᱠᱟᱜᱮ ᱴᱷᱟᱹᱠᱩᱨ ᱴᱷᱟᱹᱠᱨᱟᱹᱱ ᱛᱟᱹᱠᱤᱱ ᱦᱚᱸ ᱚᱱᱮ ᱫᱷᱟᱹᱨᱛᱤ ᱯᱩᱨᱤ ᱨᱮ ᱫᱟᱬᱟᱱ ᱠᱟᱱ ᱠᱤᱱ ᱚᱠᱛᱚ ᱴᱟᱴᱠᱟ ᱜᱮ ᱩᱱᱤ ᱴᱷᱟᱹᱠᱩᱨᱟᱜ ᱵᱟᱹᱨᱥᱤ ᱦᱟᱯᱟ ᱫᱚ ᱫᱷᱟᱹᱨᱛᱤ ᱯᱩᱨᱤ ᱨᱮᱱᱟᱜ ᱞᱟᱹᱵᱤᱫ ᱟᱠᱟᱱ ᱚᱛ ᱦᱟᱥᱟ ᱨᱮ ᱜᱟᱹᱰᱭᱟᱹᱣ ᱩᱜᱩᱨ ᱮᱱᱟ᱾ ᱩᱱᱨᱮ ᱫᱷᱟᱹᱨᱛᱤ ᱨᱮᱱᱟᱜ ᱞᱟᱹᱵᱤᱫ ᱟᱠᱟᱱ ᱚᱱᱟ ᱚᱛ ᱦᱟᱥᱟ ᱧᱮᱞ ᱚᱱᱢᱟᱱ ᱠᱟᱛᱮ ᱵᱟᱹᱨᱥᱤ ᱦᱟᱯᱟᱛᱮ ᱦᱩᱴᱠᱩᱡ ᱨᱟᱠᱟᱵ ᱠᱟᱛᱮ ᱪᱮᱫ ᱩᱭᱦᱟᱹᱨ ᱠᱟᱛᱮ ᱪᱚ ᱩᱱᱤ ᱴᱷᱟᱹᱠᱩᱨ ᱫᱚ ᱧᱮᱞ ᱡᱚᱝ ᱛᱮ ᱱᱟᱯᱟᱭ ᱚᱠᱚᱡ ᱵᱟᱨᱭᱟ ᱜᱩᱲᱜᱩ ᱞᱮᱠᱟᱱᱟᱜ ᱮ ᱛᱮᱭᱟᱨ ᱠᱮᱫᱟ᱾ ᱟᱨ ᱡᱟᱹᱱᱤᱡ ᱠᱷᱟᱱ ᱚᱱᱟ ᱫᱚ ᱱᱚᱣᱟ ᱦᱚᱛᱮᱡ ᱛᱮᱭ ᱛᱮᱭᱟᱨ ᱞᱮᱫᱼᱟ, ᱚᱱᱟ ᱞᱟᱦᱟᱨᱮ ᱞᱤᱴᱟᱹ ᱜᱚᱸᱥᱟᱭ ᱢᱤᱫ ᱫᱤᱱᱟᱜ ᱴᱷᱟᱹᱠᱩᱨ ᱴᱷᱮᱱᱮ ᱱᱮᱦᱚᱨ ᱞᱮᱫ ᱠᱟᱱᱟ, "ᱴᱷᱟᱹᱠᱩᱨ, ᱫᱷᱟᱹᱨᱛᱤ ᱨᱮ ᱟᱵᱚᱱ ᱠᱚᱠᱚ ᱢᱟᱱᱟᱣ ᱜᱩᱱᱟᱹᱣ ᱵᱚᱱ ᱢᱟ, ᱚᱱᱟ ᱞᱟᱹᱜᱤᱫ ᱛᱮ ᱢᱟᱹᱱᱢᱤ ᱫᱚ ᱛᱮᱭᱟᱨ ᱠᱚᱢ ᱥᱮ ᱵᱟᱲᱮ ᱯᱨᱚᱵᱷᱩ᱾" ᱚᱱᱮ ᱚᱱᱟ ᱞᱤᱴᱟᱹᱣᱟᱜ ᱠᱟᱛᱷᱟ ᱜᱮ ᱩᱭᱦᱟᱹᱨ ᱫᱤᱥᱟᱹ ᱠᱟᱛᱮ ᱯᱟᱞᱮᱱ ᱪᱚ ᱴᱷᱟᱹᱠᱩᱨ ᱫᱚ ᱩᱱᱨᱮ ᱚᱱᱟ ᱠᱤᱱᱮ ᱵᱮᱱᱟᱣ ᱞᱮᱫ ᱠᱟᱱᱟ᱾ ᱢᱮᱱᱠᱷᱟᱱ ᱩᱭᱦᱟᱹᱨ ᱵᱷᱟᱹᱵᱤᱛ ᱠᱟᱛᱮ ᱦᱚᱸ ᱩᱱᱨᱮ ᱩᱱᱤ ᱫᱚ ᱡᱟᱭ ᱵᱮᱱᱟᱣ ᱠᱮᱫᱼᱟ, ᱚᱱᱟ ᱠᱤᱱ ᱨᱮᱢᱟ ᱛᱤ ᱡᱟᱸᱜᱟ ᱜᱮ ᱵᱟᱹᱱᱩᱜ ᱟᱱ ᱫᱚ᱾ ᱛᱤ ᱵᱟᱹᱱᱩᱜ, ᱡᱟᱸᱜᱟ ᱵᱟᱹᱱᱩᱜ, ᱮᱠᱟᱞ ᱞᱮᱯᱮᱰᱷᱮᱨ ᱜᱮ᱾ ᱩᱱᱨᱮ ᱞᱤᱴᱟᱹ ᱜᱚᱸᱥᱟᱭ ᱧᱮᱞ ᱠᱟᱛᱮ ᱴᱷᱟᱹᱠᱩᱨᱮ ᱢᱮᱛᱟᱭ ᱠᱟᱱᱟ, "ᱯᱨᱚᱵᱷᱩ, ᱱᱩᱠᱤᱱ ᱢᱟ ᱛᱤ ᱡᱟᱸᱜᱟ ᱵᱟᱹᱱᱩᱜ ᱛᱟᱹᱠᱤᱱ ᱫᱚ, ᱛᱤ ᱡᱟᱸᱜᱟ ᱵᱮᱱᱟᱣ ᱟᱹᱠᱤᱱ ᱠᱷᱟᱱ ᱵᱟᱝ ᱱᱟᱯᱟᱭ ᱠᱚᱜᱼᱟ?" ᱠᱷᱟᱱ ᱩᱱᱨᱮ ᱴᱷᱟᱹᱠᱩᱨ ᱟᱫᱚ ᱛᱤ ᱡᱟᱸᱜᱟᱭ ᱵᱮᱱᱟᱣ ᱟᱫ ᱠᱤᱱᱟ᱾ ᱢᱮᱱᱠᱷᱟᱱ ᱵᱮᱱᱟᱣ ᱥᱟᱹᱛ ᱠᱟᱛᱮ ᱦᱚᱸ ᱡᱤᱣᱤ ᱫᱚ ᱩᱱ ᱦᱟᱹᱵᱤᱡ ᱦᱚᱸ ᱩᱱᱤ ᱫᱚ ᱵᱟᱝ ᱮᱢᱟᱫ ᱠᱤᱱ ᱛᱟᱦᱮᱸᱫ᱾ ᱩᱱᱨᱮ ᱡᱤᱣᱤ ᱵᱟᱹᱱᱩᱜ ᱟᱱ ᱛᱟᱹᱠᱤᱱ ᱩᱱᱠᱤᱱ ᱵᱮᱱᱟᱣ ᱯᱩᱛᱲᱟᱹ ᱠᱤᱱ ᱫᱚ ᱥᱚᱨᱚᱜᱽᱯᱩᱨᱤ ᱨᱤᱱᱤᱡ ᱩᱱᱤ ᱥᱤᱧ ᱥᱟᱫᱚᱢ ᱫᱚ ᱪᱮᱫ ᱢᱚᱱᱮ ᱠᱟᱛᱮ ᱪᱚ ᱢᱤᱫ ᱫᱤᱱᱚᱜ ᱮ ᱞᱮᱵᱮᱫ ᱨᱟᱹᱯᱩᱫ ᱠᱮᱫ ᱠᱤᱱᱟ᱾ ᱞᱤᱴᱟᱹ ᱜᱚᱸᱥᱟᱭ ᱩᱱᱨᱮ ᱧᱮᱞ ᱠᱤᱱ ᱫᱚ ᱩᱱᱠᱤᱱ ᱴᱷᱟᱹᱠᱩᱨᱮ ᱵᱮᱱᱟᱣ ᱞᱮᱫ ᱠᱤᱱ ᱯᱩᱛᱲᱟᱹ ᱠᱤᱱ ᱢᱟᱠᱤᱱ ᱨᱟᱹᱯᱩᱫ ᱟᱠᱟᱱᱟ᱾ ᱠᱷᱟᱱ ᱞᱤᱴᱟᱹ ᱦᱚᱸ ᱩᱱᱠᱤᱱ ᱨᱟᱹᱯᱩᱫ ᱟᱠᱟᱱ ᱠᱤᱱ ᱯᱩᱛᱲᱟᱹ ᱠᱤᱱᱟᱜ ᱛᱤ ᱡᱟᱸᱜᱟ ᱦᱚᱲᱢᱚ ᱠᱚ ᱦᱟᱞᱟᱝ ᱡᱟᱣᱨᱟ ᱠᱟᱛᱮ ᱢᱟᱹᱨ ᱫᱚᱲᱦᱟ ᱞᱮᱠᱟᱛᱮ ᱞᱟᱴᱷᱟ ᱵᱤᱫ ᱠᱟᱛᱮ ᱟᱨᱦᱚᱸ ᱚᱸᱰᱮ ᱜᱮ ᱫᱚᱦᱚ ᱦᱚᱴᱚ ᱠᱟᱫ ᱛᱟᱹᱠᱤᱱᱟ᱾ ᱚᱱᱠᱟ ᱠᱟᱛᱮ ᱜᱮ ᱩᱱᱠᱤᱱ ᱦᱟᱥᱟ ᱨᱮᱱ ᱵᱮᱱᱟᱣ ᱯᱩᱛᱲᱟᱹ ᱠᱤᱱᱟᱜ ᱦᱚᱲᱢᱚ ᱫᱚ ᱚᱱᱮ 206 ᱫᱷᱟᱣ ᱨᱟᱹᱯᱩᱫ ᱟᱨ ᱡᱚᱲᱟ ᱢᱤᱫ ᱞᱮᱱ ᱛᱟᱦᱮᱸ ᱠᱟᱱᱟ᱾ ᱚᱱᱟ ᱛᱟᱭᱚᱢ ᱞᱤᱴᱟᱹ ᱜᱚᱸᱥᱟᱭᱟᱜ ᱱᱮᱦᱚᱨ ᱛᱮ ᱩᱱᱤ ᱵᱟᱵᱟ ᱤᱥᱥᱚᱨ ᱩᱱᱠᱤᱱ ᱫᱚ ᱡᱤᱣᱤ ᱫᱟᱱᱟᱫ ᱠᱤᱱ ᱛᱟᱦᱮᱸ ᱠᱟᱱᱟ᱾ ᱩᱱᱠᱤᱱ ᱜᱮ ᱚᱱᱮ ᱟᱹᱜᱤᱞ ᱥᱤᱨᱡᱚᱱ ᱨᱮᱫᱚ ᱱᱤᱜᱩᱲᱤᱭᱟᱹ ᱱᱤᱢᱩᱲᱤᱭᱟᱹ ᱢᱮᱱᱛᱮ ᱠᱤᱱ ᱪᱷᱟᱹᱴᱭᱟᱹᱨ ᱧᱟᱢ ᱞᱮᱱᱟ᱾ ᱛᱟᱭᱚᱢ ᱫᱟᱨᱟᱢ ᱫᱚ ᱩᱱᱠᱤᱱ ᱜᱮ ᱫᱮᱵ ᱵᱚᱝᱥᱚ ᱟᱨ ᱡᱩᱫᱩ ᱵᱚᱝᱥᱚ ᱞᱮᱠᱟᱛᱮ ᱩᱨᱩᱢ ᱧᱟᱢ ᱞᱮᱱᱟ ᱠᱤᱱ᱾ ᱡᱟᱦᱟᱸ ᱨᱮ ᱫᱟᱜ ᱵᱟᱹᱱᱩᱜᱼᱟ, ᱚᱸᱰᱮ ᱫᱚ ᱡᱤᱣᱤ ᱦᱚᱸ ᱵᱟᱝ ᱯᱟᱨᱪᱟᱜᱼᱟ, ᱟᱨᱡᱟᱣ ᱦᱚᱸ ᱦᱟᱹᱯᱤᱫ ᱨᱮ ᱛᱟᱦᱮᱱᱟ᱾ ᱚᱱᱟᱛᱮ ᱟᱹᱜᱤᱞ ᱥᱤᱨᱡᱚᱱ ᱫᱷᱟᱹᱨᱛᱤ ᱯᱩᱨᱤ ᱨᱮᱫᱚ ᱡᱚᱢᱟᱜ ᱧᱩᱣᱟᱜ ᱛᱮᱱᱟᱜ ᱫᱚ ᱪᱮᱫ ᱦᱚᱸ ᱜᱮ ᱵᱟᱝ ᱛᱟᱦᱮᱸ ᱠᱟᱱᱟ᱾ ᱚᱱᱟ ᱠᱷᱟᱹᱛᱤᱨ ᱩᱱᱠᱤᱱ ᱱᱤᱜᱩᱲᱤᱭᱟᱹ ᱱᱤᱢᱩᱲᱤᱭᱟᱹ ᱠᱤᱱ ᱵᱟᱧᱪᱟᱣ ᱫᱚᱦᱚ ᱠᱤᱱ ᱞᱟᱹᱜᱤᱫ ᱛᱮ ᱞᱤᱴᱟᱹ ᱜᱚᱸᱥᱟᱭ ᱫᱚ ᱚᱱᱟ ᱥᱚᱨᱚᱜᱽ ᱯᱩᱨᱤ ᱛᱮ ᱩᱱᱠᱤᱱᱟᱜ ᱡᱚᱢᱟᱜ ᱧᱩᱣᱟᱜ ᱟᱹᱜᱩᱭ ᱞᱟᱹᱜᱤᱫ ᱫᱤᱱᱟᱹᱢ ᱜᱮᱭ ᱪᱟᱞᱟᱜ ᱛᱟᱦᱮᱸᱫ ᱩᱱᱠᱤᱱ ᱵᱟᱹᱜᱤ ᱦᱚᱴᱚ ᱠᱟᱛᱮ᱾ ᱪᱮᱫᱟᱜ ᱥᱮ ᱵᱟᱵᱟ ᱤᱥᱥᱚᱨ ᱫᱚ ᱩᱱᱠᱤᱱᱟᱜ ᱦᱚᱲᱢᱚ ᱨᱮ ᱡᱤᱣᱤ ᱥᱚᱞᱚᱝ ᱠᱟᱛᱮ ᱜᱮ ᱩᱱᱠᱤᱱ ᱦᱟᱨᱟ ᱵᱩᱨᱩ ᱠᱤᱱ ᱞᱟᱹᱜᱤᱫ ᱛᱮᱫᱚ ᱩᱱᱤ ᱞᱤᱴᱟᱹ ᱜᱚᱸᱥᱟᱭ ᱜᱮ ᱟᱸᱜᱤᱵᱷᱟᱨ ᱫᱚᱭ ᱜᱚᱜ ᱟᱫᱮ ᱛᱟᱦᱮᱸᱫ᱾ ᱞᱤᱴᱟᱹ ᱦᱚᱸ ᱩᱱ ᱠᱷᱚᱱ ᱜᱮ ᱢᱚᱱᱮ ᱡᱤᱣᱤ ᱠᱮᱴᱮᱡ ᱩᱨᱤᱡ ᱠᱟᱛᱮ ᱩᱱᱠᱤᱱ ᱦᱟᱨᱟ ᱵᱩᱨᱩ ᱠᱤᱱ ᱞᱟᱹᱜᱤᱫ ᱮ ᱪᱷᱩᱴᱟᱹᱣ ᱮᱱᱟ᱾ ᱥᱚᱨᱚᱜᱽᱯᱩᱨᱤ ᱨᱮ ᱩᱱᱠᱤᱱᱟᱜ ᱡᱚᱢᱟᱜ ᱧᱩᱣᱟᱜ ᱟᱹᱜᱩ ᱞᱟᱹᱜᱤᱫ ᱪᱟᱞᱟᱣ ᱯᱷᱟᱸᱠ ᱨᱮ ᱡᱟᱦᱟᱱ ᱪᱤᱞᱤ ᱠᱚ ᱩᱱᱠᱤᱱ ᱟᱞᱚ ᱠᱚ ᱵᱟᱹᱲᱤᱡ ᱫᱟᱲᱮᱭᱟᱠᱤᱱ ᱢᱟ, ᱚᱱᱟ ᱞᱟᱹᱜᱤᱫ ᱞᱤᱴᱟᱹ ᱜᱚᱸᱥᱟᱭ ᱫᱚ ᱴᱷᱟᱹᱠᱩᱨ ᱴᱷᱮᱱ ᱱᱮᱦᱚᱨ ᱠᱟᱛᱮ ᱥᱤᱧ ᱥᱮᱛᱟ ᱟᱨ ᱞᱟᱹᱜᱩᱨ ᱥᱮᱛᱟ ᱢᱮᱱᱛᱮ ᱩᱱᱨᱮ ᱵᱟᱨᱭᱟ ᱥᱮᱛᱟᱭ ᱵᱮᱱᱟᱣ ᱦᱚᱪᱚ ᱞᱮᱫᱮᱭᱟ᱾ ᱩᱱᱠᱤᱱ ᱥᱮᱛᱟ ᱫᱚ ᱞᱤᱴᱟᱹ ᱵᱟᱝ ᱛᱟᱦᱮᱱ ᱚᱠᱛᱚ ᱱᱤᱜᱩᱲᱤᱭᱟᱹ ᱱᱤᱢᱩᱲᱤᱭᱟᱹ ᱠᱤᱱ ᱦᱚᱨᱦᱚ ᱠᱟᱠᱤᱱ ᱛᱟᱦᱮᱸᱫ᱾ ᱞᱤᱴᱟᱹ ᱦᱚᱸ ᱫᱤᱱᱟᱹᱢ ᱜᱮ ᱟᱫᱚ ᱥᱚᱨᱚᱜᱽᱯᱩᱨᱤ ᱛᱮ ᱩᱱᱠᱤᱱᱟᱜ ᱡᱚᱢᱟᱜ ᱧᱩᱣᱟᱜ ᱟᱹᱜᱩ ᱞᱟᱹᱜᱤᱫ ᱪᱟᱞᱟᱣ ᱦᱤᱡᱩᱜ ᱛᱮᱜᱮ ᱟᱫᱚᱭ ᱞᱟᱸᱜᱟ ᱪᱟᱵᱟᱭᱮᱱᱟ᱾ ᱩᱱᱨᱮ ᱞᱤᱴᱟᱹ ᱜᱚᱸᱥᱟᱭ ᱟᱫᱚ ᱟᱹᱰᱤᱜᱟᱱ ᱩᱭᱦᱟᱹᱨ ᱟᱹᱪᱩᱨ ᱵᱟᱲᱟ ᱠᱟᱛᱮ ᱥᱚᱨᱚᱜᱽᱯᱩᱨᱤ ᱨᱮᱱ ᱵᱚᱸᱜᱟ ᱵᱩᱨᱩ ᱠᱚ ᱥᱟᱶ ᱜᱟᱞᱢᱟᱨᱟᱣ ᱠᱟᱛᱮ ᱜᱚᱴᱟ ᱠᱮᱫᱟ ᱡᱮ ᱢᱟᱹᱲᱩᱨ ᱟᱠᱟᱱ ᱫᱷᱟᱹᱨᱛᱤᱯᱩᱨᱤ ᱨᱮ ᱫᱟᱜ ᱥᱮᱛᱮᱧ ᱦᱚᱪᱚ ᱞᱮᱠᱷᱟᱱ ᱟᱹᱰᱤ ᱜᱮ ᱱᱟᱯᱟᱭ ᱠᱚᱜᱼᱟ ᱯᱟᱞᱮᱱ᱾ ᱟᱨ ᱫᱷᱟᱹᱨᱛᱤᱯᱩᱨᱤ ᱨᱮᱭᱟᱜ ᱥᱮᱛᱮᱧ ᱦᱚᱪᱚ ᱞᱮᱠᱷᱟᱱ ᱢᱟᱱᱣᱟ ᱡᱤᱣᱤ ᱵᱟᱧᱪᱟᱣ ᱫᱚᱦᱚ ᱦᱚᱸ ᱟᱹᱰᱤ ᱜᱮ ᱥᱚᱞᱦᱮ ᱠᱚᱜᱼᱟ᱾ ᱠᱷᱟᱱ ᱫᱷᱟᱹᱨᱛᱤᱯᱩᱨᱤ ᱨᱮ ᱚᱱᱮ ᱫᱟᱜ ᱥᱮᱛᱮᱧ ᱦᱚᱪᱚ ᱨᱮᱱᱟᱜ ᱠᱟᱛᱷᱟ ᱩᱭᱦᱟᱹᱨ ᱧᱟᱢ ᱠᱟᱛᱮ ᱜᱮ ᱞᱤᱴᱟᱹ ᱩᱱᱨᱮ ᱥᱚᱨᱚᱜᱽᱯᱩᱨᱤ ᱨᱮᱱ ᱥᱟᱱᱟᱢ ᱵᱚᱸᱜᱟ ᱵᱩᱨᱩ ᱠᱚ ᱟᱫᱚᱭ ᱥᱟᱶᱛᱮ ᱠᱮᱫ ᱠᱚᱛᱮ ᱫᱷᱟᱹᱨᱛᱤᱯᱩᱨᱤ ᱨᱮ ᱠᱩᱧ ᱛᱟᱲᱟᱣ ᱞᱟᱹᱜᱤᱫ ᱠᱟᱹᱠᱷᱩᱣᱟᱹ ᱠᱩᱰᱤ ᱥᱟᱵ ᱠᱟᱛᱮᱫ ᱟᱫᱚᱭ ᱥᱮᱴᱮᱨᱮᱱᱟ᱾ ᱩᱱᱨᱮ ᱠᱩᱧ ᱵᱟᱠᱷᱨᱟᱛᱮ ᱥᱚᱨᱚᱜᱽᱯᱩᱨᱤ ᱨᱮᱱ ᱥᱟᱱᱟᱢ ᱵᱚᱸᱜᱟ ᱵᱩᱨᱩ ᱠᱚ ᱚᱱᱮ ᱴᱷᱟᱹᱠᱩᱨ ᱴᱷᱮᱱ ᱠᱷᱚᱱ ᱠᱩᱞᱤ ᱩᱫᱽᱫᱷᱟᱹᱨ ᱛᱟᱞᱟ ᱛᱮᱠᱚ ᱵᱟᱲᱟᱭ ᱧᱟᱢ ᱠᱮᱫᱼᱟ ᱡᱮ 12 ᱪᱟᱹᱴᱤ ᱛᱮ ᱥᱟᱡᱟᱣ ᱟᱠᱟᱱ ᱫᱷᱟᱹᱨᱛᱤᱯᱩᱨᱤ ᱞᱟᱛᱟᱨ ᱨᱮ ᱢᱮᱱᱟᱜ ᱟᱱ ᱯᱟᱛᱟᱞᱯᱩᱨᱤ ᱨᱮ ᱫᱟᱜ ᱫᱚ ᱢᱮᱱᱟᱜ ᱟᱠᱟᱫᱟ᱾ ᱫᱷᱟᱹᱨᱛᱤᱯᱩᱨᱤ ᱨᱮᱭᱟᱜ ᱪᱟᱹᱴᱤ ᱠᱚᱫᱚ ᱡᱮᱞᱮᱠᱟ ᱥᱟᱡᱟᱣ ᱟᱠᱟᱱᱟ, ᱚᱱᱟ ᱠᱚᱫᱚ ᱦᱩᱭᱩᱜ ᱠᱟᱱᱟ ᱦᱟᱥᱟ, ᱠᱚᱞᱞᱟᱡᱽ, ᱞᱟᱴᱷᱮ ᱫᱷᱤᱨᱤ, ᱯᱩᱸᱰ ᱦᱟᱥᱟ, ᱡᱟᱴᱟᱝ ᱦᱟᱥᱟ, ᱯᱟᱸᱠ ᱦᱟᱥᱟ, ᱯᱩᱸᱰ ᱫᱷᱤᱨᱤ, ᱦᱮᱸᱫᱮ ᱫᱷᱤᱨᱤ, ᱛᱟᱸᱵᱟ ᱫᱷᱤᱨᱤ, ᱠᱟᱸᱥᱟ ᱫᱷᱤᱨᱤ, ᱯᱤᱛᱚᱞ ᱫᱷᱤᱨᱤ ᱟᱨ ᱢᱮᱲᱦᱮᱫ ᱫᱷᱤᱨᱤ᱾ ᱟᱨ ᱚᱱᱟ ᱠᱚ 12 ᱪᱟᱹᱴᱤ ᱛᱟᱲᱟᱣ ᱯᱟᱨᱚᱢ ᱞᱮᱱᱟ, ᱯᱟᱛᱟᱞ ᱨᱮᱱᱟᱜ ᱫᱟᱜ ᱫᱚ ᱥᱮᱛᱮᱧ ᱨᱟᱠᱟᱵᱚᱜᱼᱟ᱾ ᱵᱟᱵᱟ ᱤᱥᱥᱚᱨ ᱴᱷᱮᱱ ᱠᱷᱚᱱ ᱵᱟᱰᱟᱭ ᱧᱟᱢ ᱠᱟᱛᱮ ᱜᱮ ᱚᱱᱮ ᱯᱟᱛᱟᱞ ᱨᱮᱱᱟᱜ ᱫᱟᱜ ᱥᱮᱛᱮᱧ ᱨᱟᱠᱟᱵ ᱦᱚᱪᱚ ᱞᱟᱹᱜᱤᱫ ᱥᱟᱱᱟᱢ ᱵᱚᱸᱜᱟ ᱵᱩᱨᱩ ᱠᱚᱛᱮ ᱫᱚᱢᱮ ᱩᱱᱨᱮ ᱟᱫᱚ ᱛᱟᱲᱟᱣ ᱠᱚ ᱪᱷᱩᱴᱟᱹᱣ ᱮᱱᱟ᱾ ᱢᱮᱱᱠᱷᱟᱱ 11 ᱪᱟᱹᱴᱤ ᱫᱷᱟᱹᱵᱤᱡ ᱛᱟᱲᱟᱣ ᱤᱫᱤ ᱠᱟᱛᱮ ᱜᱮ ᱩᱱᱠᱩ ᱫᱚ ᱟᱹᱰᱤ ᱜᱟᱱ ᱨᱤᱠᱟᱹ ᱠᱟᱛᱮ ᱦᱚᱸ 12 ᱪᱟᱹᱴᱤ ᱚᱱᱟ ᱢᱮᱲᱦᱮᱫ ᱪᱟᱹᱴᱱᱤ ᱫᱚ ᱮᱠᱟᱞ ᱟᱫᱚ ᱵᱟᱝ ᱜᱮᱠᱚ ᱛᱟᱲᱟᱣ ᱯᱟᱨᱚᱢ ᱫᱟᱲᱮᱭᱟᱜᱼᱟ᱾ ᱠᱷᱟᱱ ᱜᱮ ᱚᱱᱟᱛᱮ ᱩᱱᱨᱮ ᱩᱱᱠᱩ ᱫᱚ ᱟᱫᱚ ᱥᱚᱨᱚᱜᱽᱯᱩᱨᱤ ᱨᱮ ᱛᱟᱦᱮᱸ ᱠᱟᱱᱮ ᱩᱱᱤ ᱜᱚᱡᱚᱢᱩᱛᱤ ᱦᱟᱹᱛᱤ ᱦᱚᱦᱚ ᱟᱹᱜᱩ ᱠᱟᱛᱮ ᱚᱱᱮ ᱴᱷᱟᱹᱠᱩᱨ ᱴᱷᱮᱱ ᱠᱷᱚᱱ ᱠᱚ ᱠᱚᱭ ᱟᱹᱜᱩ ᱞᱮᱫ ᱵᱟᱨᱥᱤ ᱦᱟᱯᱟ ᱵᱤᱫ ᱠᱟᱛᱮ ᱚᱱᱟ ᱪᱮᱛᱟᱱ ᱨᱮ ᱩᱱᱤ ᱛᱤᱸᱜᱩ ᱦᱚᱪᱚ ᱠᱟᱛᱮ ᱡᱳᱨ ᱛᱮᱠᱚ ᱞᱮᱵᱮᱫ ᱰᱩᱵᱩᱡ ᱦᱚᱪᱚ ᱜᱚᱫ ᱠᱟᱫᱮᱭᱟ᱾ ᱮᱱᱠᱷᱟᱱ ᱜᱮ ᱚᱱᱟ ᱵᱟᱨᱥᱤ ᱦᱟᱯᱟ ᱢᱟ ᱚᱱᱟ 12 ᱪᱟᱹᱴᱤ ᱫᱚᱭ ᱦᱩᱴᱟᱹᱥ ᱯᱟᱨᱚᱢ ᱜᱚᱫ ᱠᱟᱫᱼᱟ᱾ ᱵᱟᱨᱥᱤ ᱦᱟᱯᱟ ᱦᱩᱴᱟᱹᱥ ᱯᱟᱨᱚᱢ ᱨᱮᱜᱮ ᱯᱟᱛᱟᱞ ᱨᱮ ᱛᱟᱦᱮᱸ ᱠᱟᱱ ᱫᱟᱜ ᱦᱚᱸ ᱟᱫᱚ ᱯᱷᱩᱲᱯᱷᱩᱲᱟᱹᱣ ᱠᱟᱛᱮ ᱵᱩᱲᱠᱩᱧ ᱨᱟᱠᱟᱵ ᱮᱱᱟ᱾ ᱩᱱᱨᱮ ᱯᱟᱛᱟᱞ ᱨᱮᱱᱟᱜ ᱫᱟᱜ ᱡᱚᱛᱚᱢ ᱵᱩᱲᱠᱩᱧ ᱨᱟᱠᱟᱵ ᱠᱟᱛᱮ ᱫᱷᱟᱹᱨᱛᱤ ᱯᱩᱨᱤ ᱢᱟ ᱜᱚᱴᱟᱭ ᱩᱱᱩᱢ ᱮᱥᱮᱫ ᱜᱚᱫ ᱠᱟᱫᱼᱟ᱾ ᱜᱚᱴᱟ ᱫᱷᱟᱹᱨᱛᱤ ᱯᱩᱨᱤ ᱫᱟᱜ ᱛᱮ ᱡᱚᱞᱚᱠᱟᱨ ᱪᱟᱵᱟᱭᱮᱱᱟ᱾ ᱱᱤᱜᱩᱲᱤᱭᱟᱹ ᱱᱤᱢᱩᱲᱤᱭᱟᱹ ᱠᱤᱱ ᱦᱚᱸ ᱩᱱᱨᱮ ᱪᱮᱛᱟᱱ ᱫᱤᱥᱚᱢ ᱥᱮᱫ ᱟᱹᱛᱩ ᱪᱟᱞᱟᱣ ᱠᱟᱛᱮ ᱢᱤᱫᱴᱟᱝ ᱰᱷᱤᱯ ᱨᱮᱠᱤᱱ ᱰᱷᱟᱝ ᱮᱱᱟ᱾ ᱥᱤᱧ ᱥᱮᱛᱟ ᱟᱨ ᱞᱟᱹᱜᱩᱨ ᱥᱮᱛᱟ ᱠᱤᱱ ᱦᱚᱸ ᱫᱚ ᱞᱤᱴᱟᱹ ᱜᱚᱸᱥᱟᱭ ᱩᱱᱨᱮ ᱢᱚᱧᱪᱚᱯᱩᱨᱤ ᱥᱮᱫ ᱮ ᱦᱩᱨᱞᱟᱹ ᱨᱟᱠᱟᱵ ᱠᱟᱫ ᱠᱤᱱᱟ᱾ ᱟᱨ ᱩᱱᱠᱤᱱ ᱫᱚ ᱱᱤᱛᱚᱜ ᱦᱟᱹᱵᱤᱡ ᱦᱚᱸ ᱚᱱᱟ ᱢᱚᱧᱪᱚᱯᱩᱨᱤ ᱨᱮᱜᱮ ᱠᱤᱱ ᱟᱹᱪᱩᱨ ᱵᱤᱦᱩᱨᱚᱜ ᱠᱟᱱᱟ᱾ ᱫᱷᱟᱹᱨᱛᱤ ᱯᱩᱨᱤ ᱡᱚᱞᱚᱠᱟᱨᱮᱱ ᱥᱟᱶ ᱥᱟᱶᱛᱮ ᱩᱱᱫᱚ ᱯᱩᱨᱤ ᱠᱚᱦᱚᱸ ᱟᱫᱚ ᱮᱴᱟᱜ ᱞᱮᱠᱟ ᱥᱟᱡᱟᱣ ᱮᱱᱟ᱾ ᱩᱱᱫᱚ ᱥᱟᱡᱟᱣ ᱮᱱᱟ ᱥᱚᱨᱚᱜᱽᱯᱩᱨᱤ, ᱢᱚᱧᱪᱚᱯᱩᱨᱤ, ᱡᱚᱞᱟᱯᱩᱨᱤ ᱟᱨ ᱞᱟᱛᱟᱨ ᱩᱛᱟᱹᱨ ᱨᱮᱫᱚ ᱯᱟᱛᱟᱞᱯᱩᱨᱤ᱾ ᱫᱷᱟᱹᱨᱛᱤᱯᱩᱨᱤ ᱡᱤᱞᱟᱹᱫ ᱮᱱᱟ ᱩᱱᱫᱚ ᱯᱟᱛᱟᱞᱯᱩᱨᱤ ᱥᱟᱶ᱾ ᱱᱚᱜᱼᱚᱭ ᱱᱚᱝᱠᱟ ᱠᱟᱛᱮ ᱜᱮ ᱟᱹᱜᱤᱞ ᱥᱤᱨᱡᱚᱱ ᱫᱷᱟᱹᱨᱛᱤᱯᱩᱨᱤ ᱫᱚ ᱩᱱᱨᱮ ᱫᱷᱟᱥᱟᱣ ᱟᱫ ᱞᱮᱱ ᱛᱟᱦᱮᱸ ᱠᱟᱱᱟ᱾ ᱛᱮᱦᱮᱧ ᱫᱚ ᱱᱤᱱᱟᱹᱜ ᱜᱮ᱾ ᱢᱟ ᱮᱱᱠᱷᱟᱱ ᱛᱟᱭᱚᱢ ᱫᱟᱨᱟᱢ ᱯᱟᱨᱴ ᱨᱮ ᱟᱨᱦᱚᱸ ᱵᱚᱱ ᱧᱟᱯᱟᱢᱟ᱾ ᱤᱱ ᱫᱷᱟᱹᱨᱤᱡ ᱫᱚ ᱱᱟᱯᱟᱭ ᱛᱟᱦᱮᱱ ᱯᱮ, ᱵᱩᱜᱤ ᱨᱮ ᱛᱟᱦᱮᱱ ᱯᱮ᱾ ᱥᱟᱱᱟᱢ ᱠᱚ ᱡᱚᱦᱟᱨ᱾